ᱱᱚᱰᱮ ᱟᱨ ᱥᱟᱱᱛᱟᱲᱤ ᱨᱤᱱᱤᱡ ᱮᱠᱢᱟᱛᱨᱚ ᱱᱮᱛᱟ ᱫᱚ ᱦᱩᱭᱩᱜ ᱠᱟᱱᱟ ᱦᱮᱢᱚᱱᱛ ᱥᱚᱨᱮᱱ ᱜᱮ᱾ ᱱᱚᱰᱮ ᱢᱮᱱᱟ ᱠᱚ ᱵᱟᱵᱩᱞᱟᱞ, ᱵᱟᱵᱩᱞᱟᱞ ᱫᱚ ᱩᱱᱤ ᱟᱲᱤᱭᱟᱴᱤ ᱮᱢᱟᱜᱼᱟᱭ᱾ ᱟᱲᱤᱭᱟᱴᱤ ᱢᱟᱱᱮ ᱡᱟᱦᱟᱸ ᱡᱟᱭᱜᱟ ᱨᱮ ᱢᱟᱱᱮ ᱦᱤᱱᱫᱤ ᱛᱮ ᱵᱷᱟᱥᱚᱱ ᱮᱢᱟᱜᱼᱟᱭ, ᱢᱤᱫ ᱫᱷᱟᱣ ᱥᱟᱱᱛᱟᱲ ᱞᱮᱝᱜᱩᱭᱮᱡᱽ ᱵᱟᱭ ᱵᱟᱲᱟᱭᱟ, ᱵᱟᱲᱟᱭ ᱨᱮᱦᱚᱸ ᱵᱟᱭ ᱢᱮᱱᱟ᱾ ᱮᱱᱠᱷᱟᱱ ᱥᱟᱱᱛᱟᱲ ᱪᱟᱞᱟᱜᱼᱟᱭ, ᱟᱹᱞᱤᱧ ᱥᱩᱨ ᱨᱮ ᱦᱤᱱᱫᱤ ᱛᱮ ᱵᱟᱭ ᱢᱮᱱᱟ, ᱢᱟᱱᱮ ᱥᱟᱱᱛᱟᱲ ᱛᱮ ᱵᱟᱭ ᱢᱮᱱᱟ, ᱢᱟᱱᱮ ᱦᱤᱱᱫᱤ ᱛᱮ ᱢᱮᱱᱟ᱾ ᱛᱚ ᱟᱹᱞᱤᱧ ᱚᱸᱰᱮ ᱞᱤᱧ ᱪᱟᱞᱟᱜᱼᱟ? ᱟᱨ ᱦᱮᱢᱚᱱᱛ ᱥᱚᱨᱮᱱᱟᱜ ᱡᱟᱦᱟᱸ ᱤᱭᱟᱹ ᱨᱮ ᱦᱤᱡᱩᱜᱼᱟ, ᱟᱨ ᱠᱚᱞᱯᱚᱱᱟ ᱥᱚᱨᱮᱱ ᱯᱟᱹᱦᱤᱞ ᱥᱟᱱᱛᱟᱲᱤ ᱛᱮ, ᱛᱚ ᱥᱟᱱᱛᱟᱲᱟᱜ ᱠᱟᱛᱷᱟ ᱢᱮᱱ ᱞᱮᱠᱷᱟᱱ ᱚᱱᱟ ᱫᱚ ᱟᱹᱰᱤ ᱮᱴᱟᱜ ᱞᱮᱠᱟ ᱜᱮ ᱵᱩᱡᱷᱟᱹᱜᱼᱟ᱾ ᱮᱱᱠᱟ ᱫᱚ ᱦᱟᱸᱜ ᱡᱮᱮᱢᱮᱢ ᱜᱮ ᱦᱟᱸᱜ ᱵᱷᱳᱴ ᱫᱚ ᱟᱞᱮ ᱡᱮᱮᱢᱮᱢ ᱜᱮᱞᱮ ᱮᱢᱟᱭᱟ, ᱡᱮᱮᱢᱮᱢ ᱜᱮ ᱫᱚ ᱵᱟᱝ, ᱚᱱᱟ ᱫᱚ ᱦᱚᱲ ᱠᱚ ᱢᱮᱱᱮ, ᱟᱹᱞᱤᱧ ᱫᱚ ᱪᱮᱫ ᱞᱤᱧ ᱢᱮᱱᱮᱫᱼᱟ, ᱦᱚᱲ ᱠᱚ ᱢᱮᱱᱮ, ᱱᱚᱰᱮᱱᱤᱡ ᱦᱚᱲ ᱠᱚ ᱢᱮᱱᱮ, ᱱᱚᱛᱮ ᱟᱹᱵᱤᱱ ᱠᱮᱢᱨᱟ ᱩᱫᱩᱜ ᱵᱤᱱ, ᱛᱤᱱᱟᱹᱜ ᱠᱩᱲᱤ ᱠᱚᱠᱚ ᱦᱮᱡ ᱟᱠᱟᱱᱟ, ᱠᱮᱢᱨᱟ ᱩᱫᱩᱜ ᱵᱤᱱ, ᱚᱱᱛᱮ ᱦᱟᱸᱰᱮ ᱫᱷᱟᱹᱨᱤᱡ ᱧᱮᱞ ᱵᱤᱱ, ᱛᱤᱱᱟᱹᱜ ᱮᱠᱷᱮᱱ ᱠᱩᱲᱤ ᱜᱮ ᱦᱮᱱᱟᱜ ᱠᱚᱣᱟ ᱱᱚᱰᱮ ᱫᱚ᱾ ᱠᱚᱲᱟ ᱨᱮᱱᱟᱜ ᱫᱚ ᱢᱚᱴᱟᱢᱩᱴᱤ, ᱠᱚᱲᱟ ᱫᱚ ᱢᱚᱴᱟᱢᱩᱴᱤ 5 ᱯᱚᱭᱥᱟ ᱦᱮᱱᱟᱜ ᱠᱚᱣᱟ, ᱠᱩᱲᱤ ᱢᱚᱴᱟᱢᱩᱴᱤ ᱢᱟᱱᱮ ᱛᱤᱱᱟᱹᱜ ᱜᱩᱱᱟ ᱡᱟᱫᱟ ᱦᱮᱱᱟᱜ ᱠᱚᱣᱟ᱾ ᱠᱩᱲᱤ ᱢᱟᱭᱟ, ᱟᱨ ᱪᱮᱫᱟᱜ? ᱢᱟᱭᱟ ᱥᱚᱢᱟᱱ ᱠᱷᱟᱹᱛᱤᱨ ᱛᱮ, ᱢᱟᱭᱟ ᱥᱚᱢᱟᱱ ᱡᱳᱡᱚᱱᱟ ᱛᱮ ᱮᱠᱫᱚᱢ ᱴᱷᱟᱠ ᱴᱷᱟᱠ ᱵᱚᱞᱚᱭᱮᱱᱟ, ᱢᱟᱱᱮ 2000 ᱠᱟᱛᱮ ᱵᱚᱞᱚᱭᱮᱱᱟ᱾ ᱦᱚᱸ, ᱠᱩᱲᱤ ᱪᱮᱫ, ᱠᱩᱲᱤ ᱟᱭᱳ ᱦᱚᱲ ᱡᱟᱦᱟᱸ ᱛᱤᱱᱟᱹᱜ ᱠᱚ ᱢᱮᱱᱮᱫ, ᱩᱱᱠᱩ ᱢᱮᱱᱮᱫ ᱠᱟᱱᱟ, "ᱚᱱᱟ ᱪᱷᱟᱲᱟ ᱮᱴᱟᱜ ᱫᱚ ᱵᱟᱞᱮ ᱮᱢᱟ᱾" ᱡᱟᱦᱟᱸ ᱛᱤᱱᱟᱹᱜ ᱵᱩᱡᱷᱟᱹᱣ ᱞᱮᱭᱟ ᱠᱚ, ᱵᱤᱡᱮᱯᱤ ᱫᱚᱞᱮ ᱵᱟᱲᱟᱭ ᱠᱮᱫᱟ, ᱵᱤᱡᱮᱯᱤ ᱦᱟᱱᱟ ᱛᱤᱱᱟᱹᱜ ᱫᱤᱱ ᱤᱭᱟᱹ ᱠᱮᱫ, ᱚᱱᱟ ᱵᱟᱞᱮ ᱮᱢᱟ᱾ ᱚᱱᱟᱛᱮ ᱟᱹᱞᱤᱧ ᱦᱚᱸ ᱨᱟᱹᱥᱠᱟᱹ ᱛᱮ ᱮᱠᱫᱚᱢ ᱡᱟᱦᱟᱸ ᱛᱤᱱᱟᱹᱜ ᱱᱚᱰᱮ ᱫᱚ ᱥᱟᱱᱟᱢ ᱜᱮ ᱥᱟᱹᱜᱩᱱ ᱡᱚᱦᱟᱨ ᱟᱨ ᱥᱟᱱᱟᱢ ᱜᱮ ᱥᱟᱹᱜᱩᱱ ᱫᱟᱨᱟᱢ ᱢᱮᱱᱟᱜ ᱵᱚᱱᱟ ᱟᱵᱚ ᱠᱚᱣᱟᱜ ᱩᱯᱨᱩᱢ ᱪᱮᱱᱮᱞ ᱨᱮ᱾ ᱟᱨ ᱛᱮᱦᱮᱧ ᱵᱚᱱ ᱦᱮᱡ ᱟᱠᱟᱱᱟ ᱡᱷᱟᱲᱠᱷᱚᱸᱰ ᱯᱚᱱᱚᱛ ᱥᱟᱹᱨᱟᱹᱭᱠᱮᱞᱟ ᱡᱮᱞᱟ ᱠᱟᱸᱰᱨᱟ ᱪᱮᱱᱯᱩᱨ ᱠᱟᱴᱤᱭᱟ ᱟᱹᱛᱩ ᱛᱮ᱾ ᱮᱱᱠᱷᱟᱱ ᱱᱚᱰᱮ ᱢᱤᱫ ᱢᱟᱭᱭᱟ ᱥᱚᱱᱢᱟᱱ ᱡᱳᱡᱚᱱᱟ ᱛᱮᱦᱮᱧ ᱱᱚᱰᱮ ᱠᱟᱨᱭᱚᱠᱨᱚᱢ ᱪᱟᱞᱟᱜ ᱠᱟᱱᱟ᱾ ᱱᱚᱰᱮ ᱟᱵᱚᱨᱮᱱ ᱛᱤᱨᱞᱟᱹ ᱠᱚ ᱥᱮ ᱟᱵᱚᱨᱮᱱ ᱟᱨᱚ ᱱᱚᱝᱠᱟᱱ ᱜᱟᱹᱠᱷᱩᱲᱤᱭᱟᱹ ᱯᱩᱨᱩᱫᱷᱩᱞ ᱥᱤᱠᱠᱷᱤᱛ ᱵᱩᱫᱽᱫᱷᱤᱡᱤᱵᱤ ᱠᱚᱠᱚ ᱦᱮᱡ ᱥᱮᱴᱮᱨ ᱟᱠᱟᱱᱟ ᱠᱚ᱾ ᱮᱱᱠᱷᱟᱱ ᱱᱩᱠᱩ ᱠᱚ ᱢᱤᱫ ᱵᱟᱨ ᱠᱟᱛᱷᱟ ᱵᱚᱱ ᱠᱩᱞᱤ ᱠᱚᱣᱟ᱾ ᱟᱹᱞᱤᱧ ᱫᱚ ᱠᱟᱱᱦᱟᱭᱞᱟᱞ ᱵᱮᱥᱨᱟ, ᱚᱱᱠᱟ ᱫᱚ ᱤᱪᱟᱜᱚᱲ ᱯᱨᱚᱠᱷᱚᱸᱰ ᱵᱤᱥᱩᱛᱨᱤ ᱚᱫᱷᱭᱚᱠᱷᱚ ᱠᱟᱱᱟᱞᱤᱧ᱾ ᱱᱚᱰᱮ ᱢᱟᱹᱡᱷᱤ ᱟᱵᱟᱥ ᱨᱮᱱᱟᱜ ᱜᱷᱳᱥᱚᱱᱟ ᱟᱠᱟᱫᱼᱟᱭ, ᱢᱟᱹᱡᱷᱤ ᱠᱚ ᱢᱟᱱᱫᱮ ᱮᱢ ᱞᱟᱹᱜᱤᱫ ᱦᱚᱸᱭ ᱜᱷᱳᱥᱚᱱᱟ ᱟᱠᱟᱱᱟ᱾ ᱱᱚᱰᱮ ᱥᱚᱨᱠᱟᱨ ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱨᱤᱱ ᱥᱚᱨᱠᱟᱨ ᱦᱩᱭᱱᱟᱭ, ᱚᱱᱟ ᱤᱫᱤ ᱠᱟᱛᱮ ᱦᱟᱨ ᱥᱟᱱᱛᱟᱲ ᱟᱹᱛᱩ ᱨᱮ ᱥᱟᱝᱥᱠᱨᱤᱛ ᱠᱚᱞᱟ ᱠᱮᱱᱫᱨᱚ ᱦᱩᱭ ᱠᱟᱱᱟ, ᱡᱟᱦᱮᱨ ᱜᱟᱲ ᱜᱷᱮᱨᱟᱣ ᱦᱩᱭ ᱠᱟᱱᱟ᱾ ᱡᱩᱫᱤ ᱱᱚᱣᱟ ᱦᱟᱱᱟᱝ ᱵᱤᱡᱮᱯᱤ ᱥᱚᱨᱠᱟᱨ ᱛᱟᱦᱮᱸ ᱠᱚᱜᱼᱟ, ᱮᱱᱠᱷᱟᱱ ᱱᱚᱣᱟ ᱵᱤᱡᱮᱯᱤ ᱥᱚᱨᱠᱟᱨ ᱛᱟᱦᱮᱸ ᱠᱚᱜᱼᱟ, ᱮᱱᱠᱷᱟᱱ ᱱᱚᱣᱟ ᱠᱚᱞᱟ ᱠᱮᱱᱫᱨᱚ ᱟᱨ ᱡᱟᱦᱮᱨ ᱜᱟᱲ ᱜᱷᱮᱨᱟᱵᱚᱱᱫᱤ ᱫᱚ ᱩᱱᱤ ᱛᱤᱥ ᱦᱚᱸ ᱵᱟᱭ ᱦᱩᱭ ᱠᱚᱜᱼᱟ᱾ ᱚᱱᱟ ᱱᱩᱭ ᱫᱚ ᱜᱷᱚᱨ ᱵᱤᱨᱳᱫᱷᱤ ᱠᱟᱱᱟᱭ᱾ ᱛᱮᱦᱮᱧ ᱟᱹᱫᱤᱵᱟᱹᱥᱤ ᱦᱚᱲ ᱠᱚᱣᱟᱜ ᱡᱟᱦᱮᱨ ᱜᱟᱲ, ᱡᱟᱦᱟᱸ ᱨᱮ ᱟᱵᱚᱣᱟᱜ ᱥᱟᱨᱱᱟ ᱫᱷᱚᱨᱚᱢ, ᱚᱱᱟ ᱤᱭᱟᱹ ᱟᱠᱟᱫᱼᱟᱭ᱾ ᱚᱱᱟᱛᱮ ᱱᱩᱭ ᱥᱚᱨᱠᱟᱨ ᱡᱮ ᱱᱚᱰᱮᱱᱟᱜ ᱟᱵᱚ ᱠᱚᱣᱟᱜ ᱵᱚᱸᱜᱟ ᱵᱩᱨᱩ ᱨᱮ ᱩᱱᱤᱭᱟᱜ ᱦᱮᱱᱟᱜᱼᱟ, ᱢᱟᱱᱮ ᱢᱚᱱᱮ ᱦᱮᱱᱟᱜ ᱛᱟᱭᱟ, ᱚᱱᱟ ᱤᱫᱤ ᱠᱟᱛᱮ ᱡᱟᱦᱮᱨ ᱜᱟᱲ ᱟᱨ ᱯᱨᱚᱛᱮᱠ ᱟᱛᱳ ᱨᱮ ᱥᱚᱝᱥᱠᱨᱤᱛ ᱠᱚᱞᱟ ᱠᱮᱱᱫᱨᱚ ᱮᱢ ᱠᱟᱜᱼᱟᱭ᱾ ᱟᱨᱚ ᱦᱟᱸᱜ ᱜᱷᱳᱥᱚᱱᱟ ᱠᱟᱜᱼᱟᱭ ᱡᱮ ᱢᱟᱹᱡᱷᱤ ᱠᱚᱣᱟᱜ ᱚᱲᱟᱜ, ᱢᱟᱹᱡᱷᱤ ᱠᱚᱣᱟᱜ ᱢᱟᱱᱫᱮ, ᱢᱟᱹᱡᱷᱤ ᱱᱟᱭᱠᱮ ᱠᱚ ᱥᱟᱭᱠᱮᱞ, ᱚᱱᱟ ᱠᱚ ᱢᱟᱱᱮ ᱦᱩᱭᱩᱜᱼᱟ᱾ ᱛᱚ ᱡᱟᱦᱟᱸ ᱛᱤᱱᱟᱹᱜ ᱱᱚᱣᱟᱭ ᱠᱚᱨᱟᱣᱮᱫ, ᱵᱤᱯᱚᱠᱷ ᱨᱮᱱ ᱦᱚᱲ ᱢᱟᱱᱮ ᱵᱟᱫᱷᱟ ᱠᱚ ᱮᱢᱟᱭ ᱠᱟᱱᱟ᱾ ᱱᱤᱛᱚᱝ ᱱᱚᱣᱟ ᱢᱟ ᱥᱚᱨᱠᱟᱨᱤ ᱡᱳᱡᱚᱱᱟ ᱛᱟᱦᱮᱸ ᱠᱟᱱᱟ, ᱱᱚᱜᱼᱚ ᱱᱟ ᱢᱟᱭᱟ ᱥᱚᱢᱟᱱ ᱫᱚ ᱟᱭᱟᱜ ᱪᱮᱫ ᱫᱚᱨᱠᱟᱨ ᱛᱟᱦᱮᱸ ᱠᱟᱱᱟ ᱡᱮ ᱱᱚᱣᱟᱧ ᱵᱤᱨᱳᱫᱟ ᱢᱮᱱᱛᱮ? ᱵᱤᱨᱳᱫ ᱵᱟᱝ ᱫᱚᱨᱠᱟᱨ ᱛᱟᱦᱮᱸ ᱠᱟᱱᱟ᱾ ᱟᱨᱮ, ᱥᱚᱨᱠᱟᱨᱟᱜ ᱯᱚᱭᱥᱟ ᱛᱟᱦᱮᱸ ᱠᱟᱱᱟ, ᱯᱟᱵᱽᱞᱤᱠ ᱠᱚ ᱧᱟᱢᱮᱫ, ᱪᱮᱫ ᱤᱭᱟᱹ ᱠᱟᱱᱟ? ᱛᱚ ᱚᱱᱟ ᱤᱫᱤ ᱠᱟᱛᱮ ᱩᱱᱤᱭᱟᱜ ᱫᱚ ᱢᱩᱫᱽᱫᱟ ᱯᱷᱩᱫᱽᱫᱟ ᱪᱮᱫ ᱦᱚᱸ ᱵᱟᱹᱱᱩᱜ ᱛᱟᱭᱟ᱾ ᱩᱱᱤ ᱫᱚ ᱜᱷᱩᱥᱯᱮᱴ, ᱜᱷᱩᱥᱯᱮᱴ ᱪᱷᱟᱲᱟ ᱪᱮᱫ ᱦᱚᱸ ᱵᱟᱭ ᱵᱟᱲᱟᱭᱟ᱾ ᱜᱷᱩᱥᱯᱮᱴ ᱫᱚ ᱟᱠᱚ ᱜᱮ ᱵᱮᱥᱤ, ᱠᱮᱱᱫᱨᱚ ᱨᱮ ᱚᱠᱚᱭ ᱦᱮᱱᱟᱭᱟ? ᱵᱚᱰᱟᱨ ᱨᱮ ᱟᱠᱚ ᱨᱮᱜᱮ ᱥᱮ ᱯᱷᱳᱨᱥ ᱦᱮᱱᱟᱜ ᱠᱚᱣᱟ᱾ ᱵᱤᱱᱟ ᱵᱷᱤᱡᱟ ᱵᱮᱱᱟᱣ ᱠᱟᱛᱮ, ᱵᱤᱱᱟ ᱵᱷᱤᱡᱟ ᱵᱮᱱᱟᱣ ᱠᱟᱛᱮ ᱵᱟᱝᱞᱟᱫᱮᱥ ᱨᱮᱱ ᱦᱚᱲ ᱪᱤᱠᱟ ᱠᱚ ᱦᱤᱡᱩᱜᱼᱟ? ᱢᱮᱱᱠᱷᱟᱱ ᱚᱸᱰᱮ ᱱᱚᱨᱮᱱᱫᱨᱚ ᱢᱳᱫᱤ ᱨᱮᱱ ᱚᱸᱰᱮ ᱯᱷᱳᱨᱥ ᱠᱚ ᱦᱮᱱᱟᱜ ᱠᱚᱣᱟ᱾ ᱩᱱᱠᱩ ᱫᱚ ᱵᱟᱲᱟᱭ ᱫᱚᱨᱠᱟᱨ ᱛᱟᱦᱮᱸ ᱠᱟᱱᱟ᱾ ᱚᱱᱟ ᱪᱮᱫ ᱦᱚᱸ ᱚᱲ ᱵᱟᱝ ᱠᱚ ᱧᱟᱢᱮᱜᱼᱟ, ᱚᱱᱟᱛᱮ ᱢᱮᱱᱮᱫ ᱠᱚ, "ᱜᱷᱩᱥᱯᱮᱴ, ᱜᱷᱩᱥᱯᱮᱴ, ᱜᱷᱩᱥᱯᱮᱴ" ᱠᱚ ᱤᱭᱟᱹᱭᱮᱜᱼᱟ᱾ ᱮᱴᱟᱜ ᱢᱩᱫᱽᱫᱟ ᱪᱮᱫ ᱦᱚᱸ ᱵᱟᱹᱱᱩᱜ ᱛᱟᱠᱚᱣᱟ᱾ ᱟᱨ ᱛᱮᱦᱮᱧ ᱟᱨ ᱛᱟᱦᱚᱞᱮ ᱞᱟᱹᱭᱮᱫ ᱫᱚ ᱡᱮ ᱰᱚᱵᱚᱞ ᱤᱧᱡᱤᱱ ᱥᱮ ᱵᱤᱴᱤ ᱵᱟᱪᱟᱣ, ᱵᱤᱴᱤ ᱯᱚᱲᱦᱟᱣ, ᱥᱮ ᱱᱚᱝᱠᱟ ᱱᱚᱝᱠᱟ᱾ ᱵᱤᱴᱤ ᱯᱚᱲᱦᱟᱣ, ᱵᱤᱴᱤ ᱵᱟᱪᱟᱣ, ᱮᱱᱠᱷᱟᱱ ᱛᱮᱦᱮᱧ 18 ᱠᱷᱚᱱ 19 ᱥᱟᱞᱮ ᱨᱟᱡᱽ ᱠᱮᱜᱼᱮ, ᱛᱮᱦᱮᱧ ᱫᱷᱟᱹᱨᱤᱡ ᱪᱮᱫ ᱢᱩᱫᱽᱫᱟ ᱚᱰᱚᱝ ᱞᱟᱜᱼᱟᱭ? ᱛᱮᱦᱮᱧ 18-19 ᱥᱟᱞ ᱵᱤᱡᱮᱯᱤ ᱥᱚᱨᱠᱟᱨ ᱪᱟᱞᱟᱣ ᱠᱮᱜᱼᱮ, ᱨᱚᱜᱷᱩᱵᱚᱨ ᱫᱟᱥ 5 ᱥᱟᱞ, ᱚᱨᱡᱩᱱ ᱢᱩᱱᱰᱟ ᱤᱭᱟᱹ ᱡᱮ ᱪᱟᱞᱟᱣ ᱠᱮᱜᱼᱮ, ᱚᱱᱟ ᱵᱟᱫ ᱩᱱᱤ ᱪᱮᱫ ᱢᱤᱫᱴᱤᱡ ᱚᱱᱠᱟ ᱥᱨᱤᱛᱤ ᱫᱚᱦᱚ ᱠᱟᱜ ᱢᱟᱭ? ᱱᱚᱰᱮ ᱛᱚ ᱩᱱᱤ ᱫᱚ ᱥᱟᱱᱛᱟᱲ ᱠᱚᱣᱟᱜ CNT, SPT act ᱮ ᱢᱟᱱᱮ ᱤᱭᱟᱹ ᱮ, ᱢᱟᱱᱮ ᱟᱡ ᱥᱚᱝᱥᱳᱫᱷᱚᱱ ᱮ ᱡᱮ ᱱᱚᱰᱮ ᱠᱷᱚᱱ ᱵᱮᱫᱚᱠᱷᱚᱞᱮᱫ ᱠᱚᱣᱟᱭ᱾ ᱟᱹᱫᱤᱵᱟᱹᱥᱤ ᱡᱟᱦᱟᱸ ᱛᱤᱱᱟᱹᱜ ᱩᱱᱠᱩ ᱫᱚ ᱵᱚᱱᱵᱟᱥᱤ ᱢᱮᱛᱟ ᱠᱚ ᱠᱟᱱᱟᱭ, ᱤᱭᱟᱹ ᱡᱮ ᱩᱜᱽᱨᱚᱵᱟᱫᱤ ᱨᱮ ᱜᱷᱳᱥᱤᱛᱮᱫ ᱠᱚᱣᱟᱭ᱾ ᱦᱮᱸ? ᱮᱱᱠᱷᱟᱱ ᱱᱤᱛ, ᱮᱱᱠᱷᱟᱱ ᱫᱚ ᱦᱟᱸᱜ ᱵᱤᱡᱮᱯᱤ ᱯᱟᱨᱴᱤ ᱫᱚ ᱦᱟᱸᱜ ᱮᱱᱠᱷᱟᱱ ᱦᱟᱸᱜ ᱵᱷᱳᱴ ᱫᱚ ᱵᱟᱭ ᱧᱟᱢᱟ᱾ ᱵᱷᱳᱴ ᱩᱱᱤ ᱫᱚ ᱵᱟᱞᱮ ᱮᱢᱟᱭᱟ, ᱩᱱᱤ ᱫᱚ ᱱᱤᱛ ᱟᱨᱦᱚᱸ ᱛᱚ ᱱᱚᱝᱠᱟᱭ ᱟᱹᱜᱩᱭᱮᱫᱼᱟ ᱡᱮ ᱜᱚᱜᱚ ᱫᱤᱫᱤ ᱡᱳᱡᱚᱱᱟ, ᱱᱚᱝᱠᱟᱱᱟᱜ ᱡᱳᱡᱚᱱᱟ ᱦᱚᱸᱭ ᱟᱹᱜᱩᱭᱮᱫᱼᱟ᱾ ᱚᱱᱟ ᱫᱚ ᱩᱱᱤ ᱫᱚ ᱫᱤᱠᱩ ᱠᱟᱱᱟᱭ ᱟᱨ ᱫᱤᱠᱩ ᱯᱟᱨᱴᱤ ᱠᱟᱱᱟᱭ, ᱦᱮᱸ ᱥᱮ? ᱛᱚ ᱩᱱᱤᱭᱟᱜ ᱪᱮᱫ ᱢᱩᱫᱽᱫᱟ ᱵᱟᱭ ᱧᱟᱢᱮ, ᱮᱱᱠᱷᱟᱱ ᱦᱮᱢᱚᱱᱛ ᱥᱚᱨᱮᱱ ᱱᱚᱰᱮ ᱚᱰᱚᱝ ᱠᱮᱫ ᱢᱟᱱᱮ ᱢᱟᱭᱟ ᱡᱚᱢᱟᱱ ᱥᱮ, ᱮᱱᱠᱷᱟᱱ ᱩᱱᱤ ᱵᱟᱲᱟᱭᱟ ᱱᱚᱰᱮ ᱯᱚᱯᱩᱞᱟᱨ ᱥᱟᱱᱛᱟᱲ ᱠᱚ, ᱟᱹᱫᱤᱵᱟᱹᱥᱤ ᱠᱚ ᱦᱮᱱᱟᱜ ᱠᱚᱣᱟ, ᱮᱱᱟᱛᱮ ᱮᱱᱠᱷᱟᱱ ᱜᱚᱜᱚ, ᱜᱚᱜᱚ ᱢᱟᱱᱮ ᱥᱟᱱᱛᱟᱞᱤ ᱵᱷᱟᱥᱟ ᱠᱟᱱᱟ, ᱡᱮ ᱜᱚᱜᱚ ᱟᱡ ᱢᱮᱱᱮ ᱡᱮ ᱟᱜᱟᱨ ᱢᱟᱱᱮ ᱥᱟᱱᱛᱟᱞᱤ ᱠᱚ ᱤᱥ ᱵᱷᱟᱥᱟ ᱥᱮ ᱦᱟᱢ ᱞᱳᱜ ᱠᱟᱨᱮᱝᱜᱮ ᱛᱚ ᱥᱟᱱᱛᱟᱞ ᱞᱳᱜ ᱩᱥᱤ ᱵᱷᱟᱥᱟ ᱥᱮ ᱦᱟᱢ ᱞᱳᱜ ᱠᱟ ᱯᱚᱪ ᱢᱮ ᱟ ᱡᱟᱭᱮᱜᱟ, ᱚᱱᱠᱟ᱾ ᱞᱮᱠᱤᱱ ᱚᱱᱟ ᱢᱟ ᱵᱟᱝ ᱠᱟᱱᱟ, ᱜᱚᱜᱚ ᱢᱟᱱᱮ ᱥᱟᱱᱛᱟᱞ ᱵᱷᱟᱥᱟ ᱠᱟᱱᱟ, ᱟᱭᱟᱜ ᱚᱱᱟ ᱤᱭᱟᱹ ᱮ᱾ ᱛᱚ ᱟᱨ ᱚᱱᱟ ᱩᱱᱤ ᱪᱩᱱᱟᱣ ᱠᱮ ᱵᱟᱫᱮ ᱠᱚᱨᱟᱭᱟᱭ, ᱚᱱᱠᱟᱭ ᱢᱮᱱᱮᱫ, ᱪᱩᱱᱟᱣ ᱠᱮ ᱵᱟᱫ ᱟᱜᱟᱨ ᱦᱩᱭᱩᱜᱼᱟ, ᱢᱟᱱᱮ ᱤᱧ ᱥᱟᱛᱛᱟ ᱨᱮ ᱦᱤᱡᱩᱜᱼᱟ, ᱛᱚ ᱜᱚᱜᱚ ᱫᱤᱫᱤ ᱡᱳᱡᱚᱱᱟᱧ ᱪᱟᱹᱞᱩᱭᱟ᱾ ᱛᱚ ᱱᱤᱛ ᱟᱵᱚᱨᱤᱡ ᱱᱤᱭᱚᱢ ᱟᱲᱟᱝ ᱜᱮ, ᱟᱵᱚᱨᱤᱡ ᱡᱟᱦᱟᱸ ᱞᱮᱠᱟ ᱪᱟᱢᱯᱟᱭ ᱥᱚᱨᱮᱱ ᱱᱚᱣᱟ ᱮᱞᱟᱠᱟ ᱨᱤᱡ ᱛᱟᱦᱮᱸ ᱠᱟᱱᱟᱭ, ᱩᱱᱤ ᱪᱟᱞᱟᱣᱱᱟ ᱵᱤᱡᱮᱯᱤ ᱨᱮ, ᱮᱱᱠᱷᱟᱱ ᱡᱩᱫᱤ ᱫᱩᱵᱟᱨᱟ ᱡᱩᱫᱤ ᱱᱚᱣᱟ ᱨᱮ ᱨᱩᱣᱟᱹᱲ ᱦᱤᱡᱩᱜᱼᱟ, ᱮᱱᱠᱷᱟᱱ ᱩᱱᱤ ᱵᱷᱳᱴ ᱯᱮ ᱮᱢᱟᱭ ᱛᱟᱵᱚᱱᱟ ᱥᱮ ᱵᱟᱝ? ᱚᱱᱟ ᱫᱚ ᱵᱟᱭ ᱜᱟᱱᱚᱜ ᱠᱟᱱᱟ᱾ ᱚᱱᱟ ᱫᱚ ᱵᱟᱝ, ᱩᱱᱤ ᱚᱱᱟᱨᱮ ᱪᱟᱞᱟᱣ ᱟᱠᱟᱱᱟ, ᱢᱤᱫ ᱫᱷᱟᱣ ᱪᱟᱞᱟᱣ ᱠᱟᱛᱮ ᱫᱩᱦᱨᱟ ᱦᱮᱡ ᱨᱩᱣᱟᱹᱲ ᱫᱚ ᱡᱟ ᱵᱤᱥᱥᱟᱥᱜᱷᱟᱛᱚᱜᱼᱟᱭ᱾ ᱵᱤᱥᱥᱟᱥᱜᱷᱟᱛ ᱦᱚᱲ ᱫᱚ ᱟᱹᱞᱤᱧᱟᱜ ᱢᱚᱱᱮ ᱨᱮᱫᱚ ᱵᱟᱝ ᱯᱟᱹᱛᱭᱟᱹᱣ ᱫᱚᱨᱠᱟᱨ ᱠᱟᱱ ᱜᱮᱭᱟ᱾ ᱱᱚᱣᱟ ᱨᱮ ᱡᱟᱦᱟᱸ ᱛᱤᱱᱟᱹᱜ ᱫᱤᱱ ᱛᱟᱦᱮᱸ ᱠᱟᱱᱟ, ᱢᱟᱱ ᱥᱚᱱᱢᱟᱱ ᱡᱚᱛᱚ ᱞᱮᱠᱟᱭ ᱧᱟᱢ ᱠᱟᱜᱼᱟᱭ᱾ ᱩᱱᱤ ᱛᱤᱱᱟᱹᱜ ᱠᱟᱱᱟᱭ, ᱩᱱᱤ ᱢᱮᱴᱨᱤᱠ ᱠᱷᱚᱱ ᱵᱟᱭ ᱯᱟᱥ ᱟᱠᱟᱫᱼᱟᱭ, ᱩᱱᱤ ᱛᱮ ᱢᱩᱠᱷᱭᱚᱢᱚᱱᱛᱨᱤ ᱤᱭᱟᱹ ᱨᱮ, ᱢᱩᱠᱷᱭᱚᱢᱚᱱᱛᱨᱤ ᱢᱟᱱᱮ ᱪᱮᱭᱟᱨ ᱨᱮ ᱦᱮᱢᱚᱱᱛ ᱥᱚᱨᱮᱱ ᱤᱭᱟᱹ ᱠᱟᱛᱮ ᱵᱤᱥᱣᱟᱥ ᱛᱟᱦᱮᱸ ᱠᱟᱱᱟ, ᱢᱤᱫᱴᱤᱡ ᱯᱟᱹᱛᱭᱟᱹᱣ ᱛᱟᱦᱮᱸ ᱠᱟᱱᱟ, ᱟᱡ ᱥᱚᱸᱜᱮ ᱨᱤᱞᱮᱥᱚᱱ ᱛᱟᱦᱮᱸ ᱠᱟᱱᱟ, ᱥᱚᱨᱮᱱ ᱯᱚᱨᱤᱵᱟᱨ ᱨᱮᱱ ᱤᱭᱟᱹ ᱛᱟᱦᱮᱸ ᱠᱟᱱᱟ, ᱢᱟᱱᱮ ᱵᱷᱟᱭᱟᱛ ᱵᱷᱟᱭᱟᱛ ᱠᱟᱹᱴᱤᱡ ᱤᱭᱟᱹᱛᱮ, ᱟᱨ ᱢᱟᱨᱟᱝ ᱠᱷᱚᱱ ᱜᱩᱨᱩᱡᱤ ᱠᱷᱚᱱᱟᱜ ᱞᱟᱲᱟ ᱞᱮᱱᱟᱭ, ᱜᱩᱨᱩᱡᱤ ᱥᱟᱞᱟᱜ ᱛᱟᱦᱮᱸ ᱠᱟᱱᱟᱭ, ᱚᱱᱟᱛᱮ ᱩᱱᱤ ᱢᱟᱱᱮ ᱩᱱᱤ ᱠᱮᱜᱮ ᱯᱷᱮᱰ ᱨᱮ ᱫᱚᱦᱚ ᱞᱮᱫᱮᱭᱟ ᱡᱮ ᱩᱱᱤ ᱠᱮᱜᱮ, ᱟᱨ ᱩᱱᱤ ᱜᱮ ᱜᱩᱨᱩᱡᱤ ᱨᱮᱱᱟᱜ ᱯᱚᱫᱮ ᱧᱟᱢ ᱠᱮᱭᱟ ᱡᱩᱫᱤ ᱵᱤᱡᱮᱯᱤ ᱨᱮ ᱵᱟᱭ ᱪᱟᱞᱟᱣ ᱠᱚᱜᱼᱟᱭ᱾ ᱛᱚ ᱩᱱᱤ ᱦᱟᱸᱰᱮ ᱪᱟᱞᱟᱣᱮᱱᱟ, ᱵᱤᱡᱮᱯᱤ ᱨᱮ ᱪᱟᱞᱟᱣᱮᱱᱟ᱾ ᱟᱨ ᱱᱤᱛᱚᱝ ᱵᱤᱡᱮᱯᱤ ᱨᱮ ᱛᱟᱦᱮᱸ ᱞᱮᱱᱟ, ᱩᱱ ᱨᱮᱫᱚ ᱜᱷᱩᱥᱯᱮᱴ ᱵᱟᱭ, ᱢᱟᱱᱮ ᱡᱮᱮᱢᱮᱢ ᱨᱮ ᱛᱟᱦᱮᱸ ᱠᱟᱱᱟ, ᱩᱱ ᱨᱮ ᱜᱷᱩᱥᱯᱮᱴ ᱵᱟᱭ ᱧᱮᱞᱮᱫ ᱛᱟᱦᱮᱸ᱾ ᱱᱤᱛᱚᱝ ᱦᱚᱞᱟ ᱢᱟᱦᱱᱫᱮᱨ ᱜᱮ ᱪᱟᱞᱟᱣᱮᱱᱟ, ᱱᱤᱛᱚᱝ ᱜᱷᱩᱥᱯᱮᱴ ᱛᱮ ᱟᱠᱚᱣᱟᱜ ᱠᱟᱛᱷᱟ ᱛᱮ ᱪᱟᱞᱟᱜ ᱠᱟᱱᱟᱭ᱾ ᱟᱨ ᱡᱟᱦᱟᱸᱭ ᱟᱨᱟᱜ ᱱᱚᱝᱠᱟ ᱦᱟᱹᱨᱭᱟᱹᱲ ᱜᱟᱢᱪᱷᱟ ᱞᱟᱹᱭᱛᱮ ᱟᱹᱪᱩᱨᱚᱜ ᱠᱟᱱ ᱛᱟᱦᱮᱱᱟ ᱞᱚᱵᱤᱱ ᱦᱮᱢᱵᱨᱚᱢ, ᱩᱱᱤ 1932 ᱨᱮᱱᱟᱜ ᱠᱟᱛᱷᱟᱭᱮᱫ ᱛᱟᱦᱮᱱᱟᱭ᱾ ᱟᱨ ᱱᱤᱛᱚᱝ ᱩᱱᱤ ᱦᱚᱲᱴᱟᱜ ᱜᱮ ᱯᱟᱞᱴᱤᱭᱮᱱᱟᱭ, ᱱᱤᱛᱚᱝ ᱢᱟᱱᱮ ᱵᱷᱟᱜᱽᱣᱟ ᱫᱷᱟᱨᱤᱱ ᱵᱚᱥᱛᱨᱚᱭ ᱦᱚᱨᱚᱜᱮᱫ᱾ ᱯᱟᱹᱦᱤᱞ ᱫᱚ ᱱᱚᱜᱼᱚ ᱱᱚᱝᱠᱟᱱ ᱨᱚᱝ ᱮ ᱤᱭᱟᱹᱭᱮᱫ ᱛᱟᱦᱮᱱᱟ, ᱱᱤᱛᱚᱝ ᱛᱩᱨᱩᱛ ᱵᱚᱫᱞᱟᱣᱮᱱᱟ᱾ ᱮᱱᱠᱷᱟᱱ ᱱᱚᱜᱼᱚᱭ ᱡᱩᱫᱤ ᱱᱩᱭ ᱵᱟᱯᱮ ᱮᱢᱟᱭ ᱛᱟᱵᱚᱱᱟ, ᱮᱱᱠᱷᱟᱱ ᱵᱟᱦᱨᱮ ᱨᱮ ᱟᱨᱚ ᱠᱚ ᱦᱤᱡᱩᱜ ᱠᱟᱱᱟ ᱵᱤᱡᱮᱯᱤ ᱯᱟᱨᱴᱤ ᱠᱚ, ᱥᱮ ᱟᱨᱚ ᱚᱱᱠᱟ ᱜᱮ ᱟᱵᱚ ᱵᱤᱯᱚᱫ ᱢᱮᱱᱟᱜ ᱠᱚ ᱛᱟᱵᱚᱱᱟ ᱱᱚᱝᱠᱟ ᱜᱮ᱾ ᱮᱱᱠᱷᱟᱱ ᱡᱮᱞᱮᱠᱟ ᱵᱤᱦᱟᱨ ᱠᱷᱚᱱᱟᱜ ᱢᱚᱱᱤᱥ ᱠᱚᱪᱪᱷᱚᱯ ᱦᱚᱸ ᱦᱤᱡᱩᱜ ᱠᱟᱱᱟ, ᱦᱮᱸ, ᱱᱚᱣᱟ ᱮᱨᱤᱭᱟ ᱛᱮ, ᱡᱟᱢᱥᱮᱫᱽᱯᱩᱨ ᱮᱨᱤᱭᱟ ᱛᱮ, ᱮᱱᱠᱷᱟᱱ ᱱᱩᱭ ᱪᱮᱫ ᱚᱱᱠᱟᱱᱟᱜ ᱪᱮᱫ ᱵᱷᱳᱴᱮ ᱧᱟᱢᱟ ᱩᱱᱤ ᱵᱟᱦᱨᱮ ᱠᱷᱚᱱᱟᱜ ᱦᱤᱡᱩᱜ ᱠᱟᱱᱟ? ᱟᱞᱮ ᱱᱚᱰᱮ ᱞᱮ ᱩᱫᱩᱜ ᱩᱛᱟᱹᱨ ᱟᱠᱟᱫᱮᱭᱟ ᱞᱳᱠᱥᱚᱵᱷᱟ ᱪᱩᱱᱟᱣ ᱨᱮ, ᱟᱹᱫᱤᱵᱟᱹᱥᱤ ᱥᱤᱴ ᱨᱮ ᱵᱤᱡᱮᱯᱤ ᱞᱮ ᱵᱷᱟᱜᱟᱣ ᱟᱠᱟᱫᱮᱭᱟ, ᱚᱠᱟ ᱨᱮᱦᱚᱸ ᱵᱟᱭ ᱤᱭᱟᱹ ᱠᱟᱜᱼᱟ᱾ ᱟᱨ ᱩᱱᱤ ᱫᱚ ᱟᱞᱮ ᱫᱚ ᱢᱟᱱᱮ ᱡᱟᱦᱟᱸ ᱛᱤᱱᱟᱹᱜ ᱞᱮ ᱛᱟᱦᱮᱱᱟ ᱵᱤᱡᱮᱯᱤ ᱨᱮᱫᱚ ᱵᱟᱝ ᱜᱮᱞᱮ ᱮᱢᱟ᱾ ᱩᱱᱤ ᱟᱞᱮ ᱞᱟᱹᱜᱤᱫ, ᱟᱵᱚ ᱞᱟᱹᱜᱤᱫ, ᱥᱟᱱᱛᱟᱲ ᱞᱟᱹᱜᱤᱫ ᱪᱮᱫ ᱮ ᱠᱟᱹᱢᱤ ᱠᱮᱜᱼᱟ? ᱚᱱᱠᱟᱱ ᱡᱟᱦᱟᱱᱟᱜ ᱱᱤᱛᱤ ᱦᱮᱱᱟᱜ ᱛᱟᱭᱟ? ᱱᱤᱛᱤ ᱦᱮᱱᱟᱜ ᱠᱷᱟᱱ ᱢᱮᱱ ᱢᱟ, ᱡᱟᱦᱟᱱᱟᱜ ᱱᱤᱛᱤ ᱦᱮᱱᱟᱜ ᱡᱮ ᱥᱟᱱᱛᱟᱲ ᱦᱚᱲ ᱢᱟᱲᱟᱝ ᱥᱮᱫ ᱠᱚ ᱢᱟᱲᱟᱝ ᱫᱟᱲᱮᱭᱟᱜ, ᱵᱤᱡᱮᱯᱤᱭᱟᱜ ᱡᱟᱦᱟᱸᱴᱟᱜ ᱦᱚᱨ ᱰᱟᱦᱟᱨ ᱦᱮᱱᱟᱜ, ᱚᱱᱠᱟ ᱢᱟ ᱵᱟᱹᱱᱩᱜᱼᱟ᱾ ᱩᱱᱤ ᱡᱚᱢᱤ ᱡᱟᱭᱜᱟᱭ ᱦᱟᱛᱟᱣᱟᱭ, ᱩᱱᱤ ᱚᱱᱟ ᱪᱷᱟᱲᱟ ᱵᱟᱭ ᱵᱟᱛᱟᱭ᱾ ᱦᱮᱸ ᱥᱮ? 85 ᱠᱷᱚᱱᱮ ᱢᱟᱱᱮ ᱥᱛᱷᱟᱱᱤᱭᱚ ᱱᱤᱛᱤ ᱞᱟᱹᱜᱩᱭᱮᱫᱼᱮ᱾ ᱟᱨ ᱟᱡ ᱱᱤᱛᱚᱝ ᱮ ᱢᱮᱱᱮᱫᱼᱟ ᱡᱮ 1932 ᱢᱟᱱᱮ ᱵᱟᱭ ᱞᱟᱹᱜᱩᱜ ᱠᱟᱱᱟ᱾ ᱱᱚᱰᱮ ᱠᱮᱱᱫᱨᱚ ᱨᱮ ᱚᱠᱚᱭ ᱦᱮᱱᱟᱭᱟ ᱵᱟᱹᱵᱩ? ᱟᱨ ᱱᱚᱣᱟ ᱤᱭᱟᱹ ᱨᱮ ᱚᱠᱚᱭ ᱦᱮᱱᱟᱭᱟ? ᱱᱚᱣᱟ ᱨᱟᱡᱽᱡᱚᱯᱟᱞ ᱚᱠᱚᱭ, ᱟᱠᱚᱨᱤᱡ ᱜᱮᱥᱮ ᱦᱮᱱᱟᱭᱟ᱾ ᱛᱚ ᱩᱱᱤ ᱵᱟᱝ ᱤᱭᱟᱹ ᱞᱮᱠᱷᱟᱱ ᱵᱟᱝ, ᱩᱱᱟᱹᱜ ᱫᱚ ᱫᱤᱥᱚᱢ ᱨᱤᱱ ᱦᱚᱲ ᱵᱚᱠᱟ ᱫᱚ ᱵᱟᱝ ᱠᱟᱱᱟ ᱠᱚ ᱩᱱᱠᱩ᱾ ᱟᱨ ᱟᱠᱚ ᱵᱟᱝ ᱠᱚ ᱠᱚᱨᱟᱣ ᱠᱟᱜ ᱠᱟᱱᱟ᱾ ᱟᱨ ᱮᱱᱠᱷᱟᱱ ᱜᱮ ᱱᱩᱭ ᱵᱚ ᱰᱮᱢᱳᱞᱟᱭ, ᱚᱱᱟ ᱫᱚ ᱵᱟᱝ ᱠᱟᱱᱟ᱾ ᱱᱚᱰᱮᱱᱤᱡ ᱡᱚᱱᱛᱟ ᱫᱚ ᱡᱚᱛᱚ ᱠᱚ ᱵᱟᱲᱟᱭ ᱟᱠᱟᱫᱼᱟ ᱡᱮ ᱦᱮᱢᱚᱱᱛ ᱥᱚᱨᱮᱱ 1932 ᱦᱚᱸ ᱤᱭᱟᱹ ᱠᱟᱛᱮ, ᱯᱟᱨᱤᱛ ᱠᱟᱛᱮ ᱵᱷᱮᱡᱟ ᱟᱠᱟᱫᱼᱟᱭ, ᱟᱨ ᱥᱛᱷᱟᱱᱤᱭᱚ ᱱᱤᱛᱤ ᱦᱚᱸ ᱡᱚᱛᱚ ᱞᱮᱠᱟ᱾ ᱟᱨ ᱡᱟᱦᱟᱸ ᱛᱤᱱᱟᱹᱜ ᱵᱷᱟᱞᱟᱭᱟᱭ ᱛᱚ ᱱᱩᱭ JMM ᱜᱮ ᱱᱚᱰᱮᱱᱟᱜ ᱵᱷᱟᱞᱟᱭᱟ᱾ ᱡᱟᱦᱟᱸ ᱜᱮ ᱪᱷᱟᱹᱛᱨᱤ ᱯᱟᱨᱴᱤ, ᱱᱩᱭ ᱫᱚ ᱡᱚᱢᱤᱱ ᱠᱷᱚᱱᱟᱜ ᱦᱚᱲ ᱠᱟᱱᱟᱭ, ᱜᱩᱨᱩᱡᱤ ᱦᱟᱱᱮ ᱛᱤᱱᱟᱹᱜ ᱫᱤᱱ ᱵᱩᱨᱩ ᱯᱷᱩᱨᱩ ᱠᱚᱨᱮ ᱛᱟᱦᱮᱸ ᱞᱮᱱᱟᱭ᱾ ᱮᱱᱠᱷᱟᱱ ᱚᱱᱟ ᱤᱫᱤ ᱠᱟᱛᱮ ᱱᱩᱭᱟᱜ ᱛᱮᱜᱮ ᱱᱚᱰᱮ, ᱟᱨ ᱱᱩᱭᱟᱜ ᱴᱷᱮᱱ ᱜᱮ ᱦᱚᱲ ᱠᱚ ᱪᱟᱞᱟᱜᱼᱟ, ᱱᱩᱭᱟᱜ ᱟᱲᱟᱝ ᱛᱮ, ᱱᱩᱭᱟᱜ ᱟᱲᱟᱝ ᱛᱮ᱾ ᱱᱚᱰᱮ ᱟᱨ ᱥᱟᱱᱛᱟᱲ ᱨᱤᱱ ᱮᱠᱢᱟᱛᱨᱚ ᱱᱮᱛᱟ ᱫᱚ ᱦᱩᱭᱩᱜ ᱠᱟᱱᱟ ᱦᱮᱢᱚᱱᱛ ᱥᱚᱨᱮᱱ ᱜᱮ᱾ ᱱᱚᱰᱮ ᱢᱮᱱᱟ ᱠᱚ ᱵᱟᱵᱩᱞᱟᱞ, ᱵᱟᱵᱩᱞᱟᱞ ᱫᱚ ᱩᱱᱤ ᱟᱲᱤᱭᱟᱴᱤ ᱮᱢᱟᱜᱼᱟᱭ᱾ ᱟᱲᱤᱭᱟᱴᱤ ᱢᱟᱱᱮ ᱡᱟᱦᱟᱸ ᱡᱟᱭᱜᱟ ᱨᱮ ᱢᱟᱱᱮ ᱦᱤᱱᱫᱤ ᱛᱮ ᱵᱷᱟᱥᱚᱱ ᱮᱢᱟᱜᱼᱟᱭ, ᱢᱤᱫ ᱫᱤᱱ ᱥᱟᱱᱛᱟᱲ ᱞᱮᱝᱜᱩᱭᱮᱡᱽ ᱵᱟᱭ ᱵᱟᱲᱟᱭᱟ, ᱵᱟᱲᱟᱭ ᱨᱮᱦᱚᱸ ᱵᱟᱭ ᱢᱮᱱᱟ᱾ ᱮᱱᱠᱷᱟᱱ ᱥᱟᱱᱛᱟᱲ ᱪᱟᱞᱟᱜᱼᱟᱭ, ᱟᱹᱞᱤᱧ ᱥᱩᱨ ᱨᱮ ᱦᱤᱱᱫᱤ ᱛᱮ ᱵᱟᱭ ᱢᱮᱱᱟ, ᱢᱟᱱᱮ ᱥᱟᱱᱛᱟᱲ ᱛᱮ ᱵᱟᱭ ᱢᱮᱱᱟ, ᱢᱟᱱᱮ ᱦᱤᱱᱫᱤ ᱛᱮ ᱢᱮᱱᱟ, ᱛᱚ ᱟᱹᱞᱤᱧ ᱚᱸᱰᱮ ᱞᱤᱧ ᱪᱟᱞᱟᱜᱼᱟ? ᱟᱨ ᱦᱮᱢᱚᱱᱛ ᱥᱚᱨᱮᱱᱟᱜ ᱡᱟᱦᱟᱸ ᱤᱭᱟᱹᱨᱮ ᱦᱤᱡᱩᱜᱼᱟ, ᱟᱨ ᱠᱚᱞᱯᱚᱱᱟ ᱥᱚᱨᱮᱱ ᱯᱟᱹᱦᱤᱞ ᱥᱟᱱᱛᱟᱲᱤ ᱛᱮ, ᱛᱚ ᱥᱟᱱᱛᱟᱲᱟᱜ ᱠᱟᱛᱷᱟ ᱢᱮᱱ ᱞᱮᱠᱷᱟᱱ ᱚᱱᱟ ᱫᱚ ᱟᱹᱰᱤ ᱮᱴᱟᱜ ᱞᱮᱠᱟ ᱜᱮ ᱵᱩᱡᱷᱟᱹᱜᱼᱟ᱾ ᱮᱱᱠᱟ ᱫᱚ ᱦᱟᱸᱜ JMM ᱜᱮ ᱦᱟᱸᱜ ᱵᱷᱳᱴ ᱟᱞᱮ JMM ᱜᱮᱞᱮ ᱮᱢᱟᱭᱟ, JMM ᱜᱮᱫᱚ ᱵᱟᱝ, ᱚᱱᱟ ᱫᱚ ᱦᱚᱲ ᱠᱚ ᱢᱮᱱᱮ, ᱟᱹᱞᱤᱧ ᱫᱚ ᱪᱮᱫ ᱞᱤᱧ ᱢᱮᱱᱮᱫᱼᱟ, ᱦᱚᱲ ᱠᱚ ᱢᱮᱱᱮ, ᱱᱚᱰᱮᱱᱤᱡ ᱦᱚᱲ ᱠᱚ ᱢᱮᱱᱮ, ᱱᱚᱛᱮ ᱟᱹᱵᱤᱱ ᱠᱮᱢᱨᱟ ᱩᱫᱩᱜ ᱵᱤᱱ, ᱛᱤᱱᱟᱹᱜ ᱠᱩᱲᱤ ᱠᱚᱠᱚ ᱦᱮᱡ ᱟᱠᱟᱱᱟ, ᱠᱮᱢᱨᱟ ᱩᱫᱩᱜ ᱵᱤᱱ, ᱚᱱᱛᱮ ᱦᱟᱸᱰᱮ ᱫᱷᱟᱹᱨᱤᱡ ᱧᱮᱞ ᱵᱤᱱ, ᱛᱤᱱᱟᱹᱜ ᱮᱠᱷᱮᱱ ᱠᱩᱲᱤ ᱜᱮ ᱦᱮᱱᱟᱜ ᱠᱚᱣᱟ ᱱᱚᱰᱮ ᱫᱚ᱾ ᱠᱚᱲᱟ ᱨᱮᱱᱟᱜ ᱫᱚ ᱢᱚᱴᱟᱢᱩᱴᱤ, ᱠᱚᱲᱟ ᱫᱚ ᱢᱚᱴᱟᱢᱩᱴᱤ 5 ᱯᱚᱭᱥᱟ ᱦᱮᱱᱟᱜ ᱠᱚᱣᱟ, ᱠᱩᱲᱤ ᱢᱚᱴᱟᱢᱩᱴᱤ ᱢᱟᱱᱮ ᱛᱤᱱᱟᱹᱜ ᱜᱩᱱᱟ ᱡᱟᱫᱟ ᱦᱮᱱᱟᱜ ᱠᱚᱣᱟ᱾ ᱠᱩᱲᱤ ᱢᱟᱭᱟ, ᱟᱨ ᱪᱮᱫᱟᱜ ᱢᱟᱭᱟ ᱥᱚᱢᱟᱱ ᱠᱷᱟᱹᱛᱤᱨ ᱛᱮ, ᱢᱟᱭᱟ ᱥᱚᱢᱟᱱ ᱡᱳᱡᱚᱱᱟ ᱛᱮ ᱮᱠᱫᱚᱢ ᱴᱷᱟᱠ ᱴᱷᱟᱠ ᱵᱚᱞᱚᱭᱮᱱᱟ, ᱢᱟᱱᱮ 2000 ᱠᱟᱛᱮ ᱵᱚᱞᱚᱭᱮᱱᱟ᱾ ᱦᱚᱸ, ᱠᱩᱲᱤ ᱪᱮᱫ, ᱠᱩᱲᱤ ᱟᱭᱳ ᱦᱚᱲ ᱡᱟᱦᱟᱸ ᱛᱤᱱᱟᱹᱜ ᱠᱚ ᱢᱮᱱᱮᱫ, ᱩᱱᱠᱩ ᱢᱮᱱᱮᱫ ᱠᱟᱱ, ᱚᱱᱟ ᱪᱷᱟᱲᱟ ᱮᱴᱟᱜ ᱫᱚ ᱵᱟᱞᱮ ᱮᱢᱟ᱾ ᱡᱟᱦᱟᱸ ᱛᱤᱱᱟᱹᱜ ᱵᱩᱡᱷᱟᱹᱣ ᱞᱮᱭᱟ ᱠᱚ, BJP ᱫᱚᱞᱮ ᱵᱟᱲᱟᱭ ᱠᱮᱫᱟ, BJP ᱦᱟᱱᱟ ᱛᱤᱱᱟᱹᱜ ᱫᱤᱱ ᱤᱭᱟᱹ ᱠᱮᱫ, ᱚᱱᱟ ᱵᱟᱞᱮ ᱮᱢᱟ᱾ ᱚᱱᱟᱛᱮ ᱟᱹᱞᱤᱧ ᱦᱚᱸ ᱨᱟᱹᱥᱠᱟᱹ ᱛᱮ, ᱨᱟᱹᱥᱠᱟᱹ ᱛᱮ ᱮᱠᱫᱚᱢ ᱡᱟᱦᱟᱸ ᱛᱤᱱᱟᱹᱜ ᱱᱚᱰᱮ ᱫᱚ ᱮᱠᱷᱮᱱ ᱱᱚᱰᱮ ᱫᱚ ᱚᱠᱟ ᱢᱤᱫᱴᱤᱡ ᱦᱚᱸ ᱵᱟᱹᱞᱤᱧ ᱧᱮᱞᱟ ᱡᱮ ᱱᱤᱱᱟᱹᱜ ᱟᱭᱳ ᱦᱚᱲ ᱠᱚ, ᱟᱵᱚᱨᱮᱱ ᱛᱤᱱᱟᱹᱜ ᱛᱤᱨᱞᱟᱹ ᱠᱚᱠᱚ ᱦᱮᱡ ᱟᱠᱟᱱᱟ᱾ ᱠᱚᱲᱟ ᱠᱚ ᱧᱮᱞ ᱵᱤᱱ, ᱠᱚᱲᱟ ᱠᱟᱹᱴᱤᱡ ᱠᱚᱢ ᱜᱮ, ᱠᱩᱲᱤ ᱨᱮᱱᱟᱜ ᱜᱮ ᱵᱮᱥᱤ ᱡᱚᱱᱚᱥᱚᱝᱠᱷᱟ᱾ ᱠᱩᱲᱤ ᱡᱟᱦᱟᱸ ᱥᱮᱱ ᱜᱮᱠᱚ ᱨᱮᱞᱟᱜᱼᱟ, ᱚᱱᱟ ᱫᱚ ᱮᱠᱫᱚᱢ ᱯᱟᱠᱠᱟ ᱜᱮ ᱜᱟᱱᱚᱜᱼᱟ᱾ ᱟᱨ ᱦᱚᱲ ᱦᱚᱸ ᱵᱟᱭ ᱵᱩᱡᱷᱟᱹᱣ ᱫᱟᱲᱮᱭᱟᱭᱟ, ᱩᱱᱤ ᱱᱤᱡᱮ ᱮᱢᱟᱭ ᱥᱮ, ᱩᱱᱤ ᱚᱸᱰᱮ ᱛᱷᱟᱱ ᱠᱟᱛᱮ ᱪᱟᱞᱟᱜᱼᱟᱭ ᱡᱮ ᱩᱱᱤ ᱫᱚ ᱟᱜ ᱥᱟᱨ ᱪᱷᱟᱲᱟ ᱩᱱᱤ ᱫᱚ ᱵᱟᱭ ᱵᱟᱲᱟᱭᱟ᱾ ᱟᱨ ᱱᱤᱛ ᱵᱚᱱ ᱟᱸᱡᱚᱢ ᱠᱮᱜᱼᱟ ᱵᱚᱱ, ᱱᱚᱰᱮ ᱠᱟᱹᱴᱤᱡ ᱠᱟᱨᱡᱚᱠᱚᱨᱛᱟ ᱠᱚ ᱟᱭᱢᱟ ᱨᱚᱠᱚᱢ ᱠᱟᱛᱷᱟ ᱱᱚᱰᱮ ᱵᱚᱱ ᱟᱸᱡᱚᱢ ᱠᱮᱜᱼᱟ ᱵᱚᱱ᱾ ᱟᱨ ᱱᱚᱰᱮ ᱫᱚ ᱦᱟᱸᱜ ᱚᱱᱠᱟ ᱫᱚ ᱦᱟᱸᱜ ᱵᱤᱡᱮᱯᱤ ᱵᱟᱭ ᱧᱟᱢᱟ, ᱟᱨ ᱯᱩᱨᱟᱹᱯᱩᱨᱤ ᱵᱟᱲᱟᱭ ᱧᱟᱢᱚᱜ ᱠᱟᱱᱟ᱾ ᱱᱚᱣᱟ ᱤᱪᱟᱹᱜᱚᱲ ᱵᱤᱫᱷᱟᱱ ᱥᱚᱵᱷᱟ ᱟᱨ ᱱᱚᱣᱟ ᱠᱷᱚᱨᱥᱚᱣᱟ ᱡᱟᱦᱟᱸ ᱥᱟᱨᱟᱭᱠᱮᱞᱟ, ᱱᱚᱣᱟ ᱠᱟᱞᱦᱟᱱ ᱠᱷᱚᱱ, ᱱᱚᱣᱟ ᱫᱚ ᱦᱟᱸᱜ ᱯᱩᱨᱟᱹ ᱡᱮᱮᱢᱮᱢ ᱠᱷᱚᱱ ᱜᱮ ᱥᱟᱯᱳᱨᱴ ᱨᱮ ᱵᱟᱰᱟᱭ ᱧᱟᱢᱚᱜ ᱠᱟᱱᱟ᱾ ᱱᱚᱰᱮ ᱥᱟᱱᱟᱢ ᱜᱮ ᱱᱚᱰᱮ ᱢᱮᱱᱟᱜ ᱠᱚᱣᱟ᱾ ᱟᱨ ᱟᱨᱦᱚᱸ ᱵᱚᱱ ᱚᱱᱠᱟ ᱵᱚᱱ ᱦᱟᱛᱟᱣᱟ ᱵᱚᱱ ᱢᱤᱫ ᱵᱟᱨ ᱠᱞᱤᱯ᱾ ᱟᱨ ᱱᱚᱰᱮ ᱦᱟᱸᱜ ᱱᱚᱰᱮ ᱨᱤᱱ ᱠᱟᱨᱡᱚᱠᱚᱨᱛᱟ ᱠᱚ ᱱᱚᱰᱮ ᱢᱮᱱᱟᱜ ᱠᱚᱣᱟ, ᱟᱨ ᱩᱱᱠᱩ ᱠᱚᱛᱮ ᱵᱚᱱ ᱵᱟᱲᱟᱭ ᱧᱟᱢ ᱠᱮᱜᱼᱟ ᱵᱚᱱ᱾ ᱴᱷᱤᱠ ᱜᱮᱭᱟ ᱦᱟᱸᱜ, ᱢᱟ ᱮᱱᱠᱷᱟᱱ ᱥᱟᱱᱟᱢ ᱠᱚᱜᱮ ᱥᱟᱹᱜᱩᱱ ᱡᱚᱦᱟᱨ᱾ ᱞᱟᱭᱤᱠ, ᱥᱟᱵᱥᱠᱨᱟᱭᱤᱵ, ᱥᱮᱭᱟᱨ ᱟᱨ ᱠᱚᱢᱮᱱᱴ ᱛᱟᱵᱚᱱ ᱯᱮ᱾